ᱦᱟᱭ ᱜᱟᱛᱮ ᱠᱚ, ᱡᱚᱦᱟᱨ ᱜᱮ ᱟᱨ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱤᱧ ᱟᱥᱟᱭᱮᱫᱟ ᱟᱯᱮ ᱦᱚᱸ ᱥᱟᱱᱟᱢ ᱠᱚ ᱢᱚᱡᱽ ᱜᱮᱭᱟ, ᱱᱟᱯᱟᱭ ᱜᱮ ᱢᱮᱱᱟᱜ ᱯᱮᱭᱟ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜᱥ ᱵᱷᱤᱰᱤᱭᱳ ᱠᱚ ᱟᱯᱮ ᱯᱮ ᱧᱮᱞ ᱮᱫᱟ ᱟᱨ ᱯᱮ ᱠᱩᱥᱤᱭᱟᱜᱼᱟ ᱛᱚ ᱞᱟᱭᱤᱠ, ᱠᱚᱢᱮᱱᱴ, ᱥᱮᱭᱟᱨ ᱯᱮ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱜᱮᱯᱮ ᱧᱮᱞᱮᱫ ᱥᱮ ᱢᱟᱨᱮ ᱜᱮ ᱵᱟᱯᱮ ᱧᱮᱞ ᱠᱟᱜ ᱠᱷᱟᱡ ᱥᱟᱵᱥᱠᱨᱟᱭᱤᱵ ᱯᱮ᱾ ᱟᱨ ᱚᱱᱟ क्या क्या है? ये मेरा बाजार है। बाजार है? हाँ। ठीक है, हम बाजार में आएंगे बाद में, अभी चाय सब बनाएंगे। हाँ। अभी बना, अभी बना चाचा। हाँ। ये चावल लेना। अच्छा। है। और ये इस तरह से मोजा सब पहना है। हाँ। ᱴᱷᱤᱠ᱾ ᱛᱚ ᱱᱚᱰᱮ ᱪᱩᱞᱦᱟᱹ ᱠᱚ ᱟᱹᱭᱩᱵ ᱤᱧ ᱥᱟᱯᱷᱟ ᱟᱠᱟᱫ ᱛᱟᱦᱮᱱᱟ, ᱟᱫᱚ ᱱᱚᱣᱟ ᱪᱩᱞᱦᱟᱹ ᱠᱚ ᱥᱟᱯᱷᱟ ᱠᱟᱛᱮ ᱱᱤᱛᱚᱜ ᱥᱮᱛᱟᱜ ᱤᱧ ᱥᱮᱴᱟ᱾ ᱟᱨ ᱜᱤᱫᱽᱨᱟᱹ ᱠᱚ ᱵᱟᱹᱠᱤᱱ ᱛᱷᱤᱨᱚᱜ ᱛᱮ ᱥᱮᱛᱟᱜ ᱠᱷᱚᱡ ᱵᱟᱭ ᱫᱚᱦᱚᱜᱼᱟ᱾ ᱜᱤᱫᱽᱨᱟᱹ ᱵᱟᱹᱠᱤᱱ ᱛᱷᱤᱨᱚᱜᱼᱟ, ᱥᱮᱛᱟᱜ ᱠᱷᱚᱡ ᱵᱤᱴᱤ ᱵᱟᱭ ᱫᱚᱦᱚᱜᱼᱟ ᱤᱧ ᱢᱚᱛᱚ, ᱚᱱᱟ ᱤᱭᱟᱹᱛᱮ ᱡᱚᱜ ᱥᱟᱯᱷᱟ ᱫᱚ ᱵᱟᱹᱧ ᱡᱚᱜ ᱥᱟᱯᱷᱟᱭᱟ, ᱢᱚᱠᱟ ᱧᱮᱞ ᱠᱟᱛᱮ ᱤᱧ ᱥᱟᱯᱷᱟᱭᱟ ᱤᱧ ᱫᱚ᱾ ᱟᱨ ᱱᱤᱛᱚᱜ ᱪᱩᱞᱦᱟᱹ ᱠᱚᱧ ᱥᱮᱴ ᱠᱮᱫᱟ ᱱᱚᱜᱼᱚᱭ ᱱᱚᱝᱠᱟ᱾ ᱟᱨ ᱱᱚᱣᱟ ᱫᱚ ᱛᱚᱣᱟ ᱦᱮᱱᱟᱜ, ᱱᱚᱣᱟ ᱛᱚᱣᱟᱧ ᱞᱚᱞᱚᱭᱟ᱾ ᱟᱨ ᱛᱚᱣᱟᱧ ᱞᱚᱞᱚᱭᱟ ᱜᱟᱛᱮ ᱠᱚ, ᱚᱱᱠᱟ ᱞᱟᱹᱜᱤᱫ ᱜᱮᱥ᱾ ᱚᱱᱟ ᱛᱚᱣᱟᱧ ᱞᱚᱞᱚᱭᱟ᱾ ᱛᱚᱣᱟ ᱦᱚᱸ ᱟᱹᱭᱩᱵ ᱦᱚᱸ ᱵᱟᱭ ᱧᱩ ᱞᱮᱫᱟ ᱵᱟᱹᱵᱩ ᱦᱚᱸ, ᱤᱧ ᱦᱚᱸ ᱵᱟᱹᱧ ᱧᱩ ᱞᱮᱫᱟ᱾ ᱫᱩᱫᱷᱤᱧ ᱞᱚᱞᱚᱭᱟ ᱟᱨ ᱵᱟᱹᱵᱩ ᱞᱟᱹᱜᱤᱫ ᱤᱧ ᱤᱥᱤᱱᱟ ᱥᱩᱡᱤ᱾ ᱨᱩᱴᱤ ᱵᱮᱱᱟᱣ ᱢᱟ ᱟᱹᱰᱤ ᱞᱮᱴ ᱤᱧ ᱟᱹᱭᱠᱟᱹᱣᱟ, ᱚᱱᱟ ᱵᱮᱱᱟᱣ ᱵᱮᱱᱟᱣ ᱛᱩᱞᱩᱡ ᱮ ᱨᱟᱜ ᱮᱢᱟᱱ ᱞᱮᱠᱷᱟᱡ ᱵᱤᱴᱤ ᱛᱟᱦᱮᱸᱭᱮᱱᱟ ᱤᱧ᱾ ᱚᱱᱟᱛᱮ ᱨᱩᱴᱤ ᱫᱚ ᱵᱟᱹᱧ ᱵᱮᱱᱟᱣ ᱮᱫᱟ, ᱵᱟᱹᱵᱩ ᱥᱩᱡᱤᱧ ᱵᱮᱱᱟᱣᱟ᱾ ᱟᱨ ᱤᱧ ᱫᱚ ᱠᱷᱟᱹᱡᱟᱹᱲᱤ ᱠᱚᱧ ᱪᱟᱱᱟᱪᱩᱨ ᱠᱚᱧ ᱡᱚᱢ ᱠᱮᱫ ᱜᱮ᱾ सूजी बनाऊं तुम्हारे लिए कि नहीं? ᱛᱷᱚᱲᱟ ᱜᱟᱱ ᱵᱟᱫᱟᱢᱤᱧ ᱟᱛᱟᱭᱟ᱾ ᱛᱚ ᱥᱩᱱᱩᱢᱤᱧ ᱫᱩᱞ ᱠᱮᱫᱟ, ᱫᱷᱤᱯᱟᱹᱣ ᱮᱱᱟ, ᱟᱨ ᱛᱷᱚᱲᱟ ᱜᱟᱱ ᱵᱟᱫᱟᱢᱤᱧ ᱟᱛᱟᱭᱟ, ᱯᱷᱨᱟᱭᱟᱹᱧ᱾ ᱤᱱᱟᱹᱜ ᱜᱤᱧ ᱯᱷᱨᱟᱭᱟ᱾ ᱱᱚᱰᱮᱧ ᱟᱛᱟ ᱠᱮᱫᱟ ᱜᱟᱛᱮ ᱠᱚ, ᱱᱚᱰᱮᱧ ᱟᱛᱟ ᱠᱮᱫᱟ ᱜᱟᱛᱮ ᱠᱚ, ᱟᱨᱦᱚᱸ ᱱᱚᱜᱼᱚᱭ ᱱᱚᱰᱮ ᱦᱮᱱᱟᱜ ᱜᱮᱭᱟ ᱛᱷᱚᱲᱟ ᱜᱟᱱ, ᱟᱨ ᱱᱤᱛᱚᱜ ᱛᱷᱚᱲᱟᱧ ᱵᱷᱚᱨᱟᱣ ᱠᱟᱜᱼᱟ, ᱛᱚᱣᱟ ᱦᱚᱸ ᱦᱩᱭᱱᱟ᱾ ᱛᱚᱣᱟ ᱦᱩᱭᱱᱟ᱾ ᱟᱨ ᱱᱮᱜᱼᱮ ᱱᱚᱣᱟᱧ ᱟᱛᱟᱭᱮᱫᱟ, ᱤᱱᱟᱹᱜ ᱜᱤᱧ ᱟᱛᱟᱭᱟ, ᱤᱱᱟᱹᱜ ᱜᱤᱧ ᱵᱷᱩᱡᱤᱭᱟ᱾ ᱱᱚᱣᱟᱧ ᱵᱷᱩᱡᱤᱭᱟ ᱞᱮᱠᱷᱟᱡ ᱦᱩᱭᱱᱟ᱾ ᱱᱚᱣᱟᱧ ᱫᱚᱦᱚ ᱠᱟᱜᱼᱟ ᱮᱱᱛᱮ ᱯᱞᱟᱥᱴᱤᱠ ᱨᱮ, ᱟᱨ ᱱᱚᱣᱟ ᱫᱚ ᱵᱟᱫ ᱨᱮ ᱱᱟᱦᱟᱜ ᱤᱧ ᱵᱷᱩᱡᱤᱭᱟ᱾ ᱟᱨ ᱛᱚ ᱜᱟᱛᱮ ᱠᱚ, ᱱᱚᱝᱠᱟ ᱱᱚᱣᱟᱧ ᱤᱥᱤᱱ ᱫᱟ, ᱵᱟᱹᱵᱩ ᱞᱟᱹᱜᱤᱫ ᱥᱩᱡᱤ ᱦᱟᱸᱜ ᱤᱧ ᱵᱮᱱᱟᱣᱟ, ᱟᱫᱚ ᱚᱱᱟᱨᱤᱧ ᱢᱮᱥᱟᱞᱟ᱾ ᱟᱨ ᱨᱩᱴᱤ ᱫᱚ ᱵᱟᱹᱧ ᱵᱮᱱᱟᱣᱮᱫ ᱠᱟᱱᱟ, ᱚᱱᱠᱟ ᱜᱮ ᱚᱠᱟ ᱫᱚ ᱵᱤᱴᱤ ᱢᱟᱢ ᱥᱮ ᱨᱩᱴᱤ ᱵᱮᱱᱟᱣᱤᱧ ᱮᱦᱚᱵ ᱮᱱᱟ, ᱠᱟᱡᱟᱠ ᱜᱮ ᱨᱟᱜ ᱮᱫ ᱠᱟᱱ᱾ ᱟᱫᱚ ᱛᱤᱱᱟᱹᱜ ᱠᱟᱡᱟᱠ ᱤᱧ ᱨᱟᱜ ᱦᱚᱪᱚᱭᱮᱭᱟ, ᱨᱟᱜ ᱦᱚᱸ ᱚᱱᱟᱛᱮ ᱨᱩᱴᱤ ᱫᱚ ᱠᱚᱢ ᱠᱟᱜ ᱛᱟᱦᱮᱱᱟᱹᱧ ᱟᱸᱪ᱾ बाबू, दूध नहीं पिएगा? लो, कटोरी में दे देते हैं, हाँ। हाँ, हाँ। ᱛᱚ ᱜᱟᱛᱮ ᱠᱚ, ᱚᱱᱟ ᱛᱚᱣᱟᱧ ᱟᱛᱟᱝ ᱟᱫᱮᱭᱟ ᱵᱟᱹᱵᱩ, ᱧᱩᱭᱟᱭ ᱦᱟᱸᱜ, ᱟᱨ ᱤᱧ ᱞᱟᱹᱜᱤᱫ ᱦᱚᱸ ᱢᱤᱫ ᱜᱤᱞᱟᱹᱥ᱾ ᱟᱨ ᱱᱚᱸᱰᱮ ᱫᱚ ᱥᱩᱡᱤ ᱦᱚᱸ ᱟᱹᱣᱨᱤ ᱦᱩᱭᱩᱜ ᱛᱟᱞᱮ᱾ ᱫᱟᱜ ᱤᱧ ᱞᱟᱜᱟᱣ ᱮᱫᱟ ᱟᱭᱢᱟ, ᱠᱟᱹᱴᱤᱡ ᱪᱩᱞᱩᱝ ᱥᱟᱨᱮᱡ ᱠᱟᱱ ᱛᱟᱦᱮᱱᱟ, ᱟᱫᱚ ᱡᱚᱛᱚᱧ ᱤᱭᱟᱹ ᱪᱟᱵᱟ ᱠᱮᱫ, ᱵᱷᱚᱨᱟᱣ ᱪᱟᱵᱟ ᱠᱮᱫ, ᱟᱫᱚ ᱟᱭᱢᱟ ᱦᱩᱭᱮᱱ᱾ ᱟᱫᱚ ᱠᱚᱭ ᱵᱟᱝ ᱪᱤᱠᱟᱹᱣ ᱠᱟᱱᱟ, ᱤᱧ ᱦᱚᱸ ᱱᱤᱭᱟᱹ ᱜᱤᱧ ᱡᱚᱢᱟ ᱱᱟᱥᱛᱟ ᱨᱮ, ᱤᱧ ᱦᱚᱸ ᱱᱤᱭᱟᱹ ᱜᱤᱧ ᱡᱚᱢᱟ ᱱᱟᱥᱛᱟ ᱨᱮ᱾ ᱦᱟᱸ ᱴᱩ, ᱱᱚᱣᱟᱧ ᱞᱟᱜᱟᱣᱟ, ᱱᱚᱣᱟᱧ ᱞᱟᱜᱟᱣᱟ ᱛᱷᱚᱲᱟ ᱜᱟᱱ, ᱢᱚᱡᱽ ᱟᱹᱭᱠᱟᱹᱜᱼᱟ᱾ ᱟᱨ ᱥᱩᱡᱤ ᱫᱚ ᱦᱩᱭᱱᱟ ᱜᱟᱛᱮ ᱠᱚ, ᱱᱚᱜᱼᱚᱭ ᱢᱚᱴᱟᱢᱩᱴᱤ ᱦᱩᱭᱱᱟ ᱱᱚᱣᱟ᱾ ᱟᱫᱚ ᱛᱮᱦᱮᱧ ᱫᱚ ᱱᱚᱝᱠᱟᱧ ᱵᱟᱹᱧ ᱞᱟᱜᱟᱣ ᱵᱟᱲᱟ ᱟᱠᱟᱫᱼᱟ ᱚᱱᱠᱟ ᱫᱚ ᱵᱚᱞᱮ, ᱥᱮ ᱛᱮ ᱱᱚᱝᱠᱟ ᱠᱚ ᱞᱟᱜᱟᱣ ᱵᱟᱹᱧ ᱧᱮᱞ ᱟᱠᱟᱫ, ᱵᱟᱹᱧ ᱵᱟᱲᱟᱭᱟ᱾ ᱛᱚ ᱱᱚᱣᱟ ᱵᱟᱫᱟᱢ ᱚᱱᱟ ᱤᱥᱤᱱ ᱥᱟᱹᱛᱟᱹᱜᱼᱟ, ᱤᱥᱠᱮ ᱵᱟᱫ ᱱᱚᱣᱟ ᱵᱟᱫᱟᱢᱤᱧ ᱞᱟᱜᱟᱣᱟ ᱜᱟᱛᱮ ᱠᱚ, ᱵᱟᱫᱟᱢᱤᱧ ᱞᱟᱜᱟᱣᱟ ᱱᱚᱜᱼᱚ ᱱᱚᱝᱠᱟ᱾ क्या हुआ बेटी? ᱵᱤᱴᱤ ᱟᱹᱰᱤ ᱜᱷᱟᱹᱲᱤᱡ ᱮ ᱜᱟᱛᱮᱭᱮᱱ ᱛᱤᱧᱟ ᱜᱟᱛᱮ ᱠᱚ᱾ ᱵᱤᱴᱤ ᱟᱹᱰᱤ ᱜᱷᱟᱹᱲᱤᱡ ᱫᱚᱦᱚ ᱠᱟᱫᱮ ᱛᱟᱦᱮᱱᱟ, ᱫᱚᱦᱚ ᱠᱮᱫᱮᱭᱟᱹᱧ, ᱵᱨᱟᱥ ᱱᱟᱹᱧ, ᱤᱥᱠᱮ ᱵᱟᱫ ᱥᱩᱡᱤ ᱠᱚᱧ ᱤᱥᱤᱱ ᱠᱮᱫᱟ, ᱵᱟᱫᱟᱢ ᱠᱚᱧ ᱵᱷᱩᱡᱤᱭᱟ ᱠᱮᱫᱟ᱾ ᱟᱨ ᱤᱥᱤᱱ ᱥᱟᱹᱛ ᱠᱮᱫᱟᱞᱤᱧ ᱱᱚᱜᱼᱚᱭ ᱱᱚᱰᱮ᱾ ᱦᱮᱸ, ᱟᱨ ᱱᱤᱛᱚᱜ ᱛᱟᱹᱞᱤᱧ᱾ ᱟᱨ ᱵᱤᱴᱤ ᱫᱚ ᱪᱮᱫ ᱤᱧ ᱡᱚᱢ ᱦᱚᱪᱚᱭᱟ? ᱚᱱᱟ ᱞᱤᱠᱩᱭᱤᱰ ᱡᱤᱱᱤᱥ ᱵᱟᱭ ᱡᱚᱢᱟ ᱵᱤᱴᱤ᱾ ᱚᱸᱰᱮ ᱫᱟᱹᱞᱮ ᱦᱤᱨᱤᱡ ᱠᱮᱫᱟ᱾ ᱛᱤᱱᱟᱹᱜ ᱵᱚᱫᱢᱟᱥ ᱜᱤᱫᱽᱨᱟᱹ ᱠᱟᱱᱟᱭ᱾ ᱚᱸᱰᱮ ᱤᱧ ᱠᱟᱹᱢᱤ ᱠᱟᱱᱟ, ᱱᱩᱭ ᱱᱚᱛᱮ ᱵᱟᱛᱟᱨ ᱟᱠᱟᱫ, ᱫᱟᱹᱞᱮ ᱩᱰᱩᱠ ᱟᱠᱟᱫᱼᱟ᱾ ᱚᱸᱰᱮ ᱦᱤᱨᱤᱡ ᱠᱮᱫᱟ ᱜᱟᱛᱮ ᱠᱚ᱾ ᱧᱮᱞ ᱯᱮ ᱜᱟᱛᱮ ᱠᱚ, ᱱᱚᱜᱼᱚᱭ ᱱᱚᱣᱟ ᱨᱮ ᱫᱟᱹᱞ ᱛᱟᱦᱮᱸ ᱠᱟᱱᱟ, ᱵᱟᱹᱵᱩ ᱫᱚ ᱱᱚᱣᱟ ᱩᱰᱩᱠ ᱠᱟᱛᱮ ᱱᱚᱰᱮ ᱦᱤᱨᱤᱡ ᱠᱮᱫᱟ᱾ ᱟᱨ ᱵᱤᱴᱤ ᱫᱚ ᱞᱤᱠᱩᱭᱤᱰ ᱡᱤᱱᱤᱥ ᱫᱚ ᱵᱟᱭ ᱡᱚᱢᱟ, ᱠᱷᱟᱹᱞᱤ ᱫᱚ ᱵᱟᱭ, ᱠᱮᱴᱮᱡ ᱠᱮᱴᱮᱡ ᱡᱚᱢᱟ, ᱫᱟᱠᱟᱭ ᱡᱚᱢᱟ, ᱠᱷᱟᱹᱡᱟᱹᱲᱤ ᱡᱚᱢᱟ, ᱯᱤᱴᱷᱟᱹ ᱡᱚᱢᱟ, ᱚᱱᱟ ᱠᱮᱴᱮᱡ ᱠᱮᱴᱮᱡ ᱡᱤᱱᱤᱥᱮ ᱡᱚᱢᱟ᱾ ᱟᱨ ᱦᱚᱸ ᱱᱚᱰᱮ ᱵᱟᱹᱵᱩᱭ ᱪᱤᱠᱟ ᱵᱚᱫᱢᱟᱥᱤ ᱟᱠᱟᱫ ᱛᱟᱞᱮᱭᱟ ᱱᱚᱜᱼᱚᱭ᱾ ᱚᱱᱛᱮ ᱟᱹᱰᱤ ᱟᱸᱴᱤᱧ ᱫᱤᱠᱠᱟᱹᱛ ᱤᱧ ᱟᱹᱭᱠᱟᱹᱣᱟ, ᱱᱩᱭ ᱟᱹᱰᱤ ᱠᱷᱟᱨᱟᱯ ᱜᱤᱫᱽᱨᱟᱹ ᱠᱟᱱᱟᱭ, ᱟᱹᱰᱤ ᱡᱟᱹᱥᱛᱤ ᱵᱚᱫᱢᱟᱥᱤᱭᱟ ᱜᱟᱛᱮ ᱠᱚ᱾ ᱟᱨ ᱜᱟᱛᱮ ᱠᱚ ᱠᱚᱢᱮᱱᱴ ᱠᱟᱛᱮ ᱞᱟᱹᱭ ᱯᱮ ᱥᱮ, ᱟᱯᱮ ᱠᱚᱨᱮᱱ ᱜᱤᱫᱽᱨᱟᱹ ᱢᱮᱱᱟᱜ ᱠᱚ ᱠᱷᱟᱱ ᱱᱚᱝᱠᱟ ᱜᱮᱠᱚ ᱵᱚᱫᱢᱟᱥᱤᱭᱟ? ᱦᱮᱸ, ᱠᱤᱛᱟᱹᱵ ᱠᱚ, ᱯᱮᱯᱟᱨ ᱠᱚ ᱛᱟᱦᱮᱱᱟ, ᱚᱱᱟ ᱠᱚ ᱡᱚᱛᱚ ᱚᱨ ᱪᱤᱨᱦᱟᱹᱣ ᱠᱟᱜᱼᱟ᱾ ᱟᱨ ᱱᱚᱣᱟ ᱫᱚ ᱰᱟᱵᱵᱟ ᱨᱮ ᱠᱟᱱᱟ, ᱪᱮᱫ ᱠᱚ ᱫᱟᱹᱞ ᱠᱚ ᱪᱮᱫ ᱠᱚ, ᱚᱱᱟ ᱨᱮᱫᱚ ᱟᱡ ᱯᱟᱯᱟᱭ ᱦᱟᱸᱰᱮ ᱠᱷᱚᱡ ᱟᱹᱜᱩ ᱠᱟᱜᱼᱟ, ᱰᱟᱵᱵᱟ ᱨᱮ ᱟᱹᱜᱩ ᱠᱟᱜᱼᱟ, ᱪᱮᱫ ᱪᱟᱣᱞᱮ ᱠᱚ ᱟᱹᱜᱩ ᱠᱟᱜᱼᱟ, ᱫᱟᱹᱞ ᱠᱚ ᱟᱹᱜᱩ ᱠᱟᱜᱼᱟ, ᱟᱴᱟ ᱠᱚ ᱟᱹᱜᱩ ᱠᱟᱫᱟ᱾ ᱟᱫᱚ ᱵᱟᱹᱵᱩ ᱫᱚ ᱵᱚᱞᱮ ᱚᱱᱟ ᱩᱰᱩᱠᱟ ᱦᱟᱴ ᱵᱟᱡᱟᱨᱟᱭ, ᱚᱱᱟ ᱵᱟᱫᱢᱟᱥᱤ, ᱟᱨ ᱚᱱᱟ ᱫᱚ ᱫᱟᱹᱞ ᱚᱸᱰᱮ ᱦᱤᱨᱤᱡ ᱜᱤᱰᱤ ᱠᱟᱫᱟ᱾ ᱢᱚᱛᱞᱚᱵ ᱵᱟᱠᱚ ᱢᱮᱱᱟ ᱠᱤ ᱵᱚᱞᱮ ᱮᱠᱫᱚᱢ ᱟᱹᱰᱤ ᱟᱸᱴᱮ ᱤᱭᱟᱹᱭᱟ ᱦᱟᱱᱟ ᱱᱟᱣᱟ, ᱚᱱᱟ ᱠᱚᱛᱮ ᱵᱚᱞᱮ ᱜᱟᱛᱮᱜ ᱟᱭ ᱵᱚᱞᱮ᱾ ᱪᱮᱫ ᱪᱚᱭ ᱨᱚᱲ ᱫᱟ ᱵᱤᱴᱤ᱾ ᱛᱚ ᱜᱟᱛᱮ ᱠᱚ, ᱦᱚᱸᱜᱼᱚᱭ ᱱᱚᱝᱠᱟ ᱞᱮ ᱪᱤᱠᱟ ᱵᱟᱲᱟᱭᱮᱫᱟ ᱟᱞᱮ ᱫᱚ, ᱟᱞᱮ ᱢᱚᱛᱚ ᱦᱚᱸᱜᱼᱚᱭ ᱱᱚᱝᱠᱟ ᱞᱮ ᱛᱟᱦᱮᱸ ᱵᱟᱲᱟᱜᱼᱟ ᱟᱹᱣᱲᱤ ᱜᱮ᱾ ᱟᱨ ᱡᱟᱵ ᱱᱩᱭᱮ ᱛᱷᱤᱨᱚᱜᱼᱟ, ᱟᱫᱚ ᱱᱟᱦᱟᱜ ᱤᱧ ᱯᱚᱪᱷᱟᱣᱟ᱾ ᱥᱮᱛᱟᱜ ᱠᱚᱨᱮ ᱫᱚ ᱡᱚᱜ ᱯᱚᱪᱷᱟᱣ ᱫᱚ ᱵᱟᱝ᱾ चलो खाओ सूजी। वाह, इस बेटी क्या बोली, वाह। हाँ, चलो जाओ, मैं वहाँ दे दिए बाबू को। हाँ, टीवी स्टार दिए। ᱴᱤᱵᱷᱤᱧ ᱞᱟᱹᱭ ᱯᱮ ᱜᱟᱛᱮ ᱠᱚ, ᱵᱤᱴᱤ ᱚᱱᱠᱟ ᱠᱮᱫᱟ ᱣᱟ᱾ ᱴᱤᱵᱷᱤᱧ ᱚᱱ ᱠᱮᱫᱟ ᱦᱟᱸᱰᱮ, ᱟᱨ ᱵᱤᱴᱤ ᱚᱱᱠᱟ ᱠᱮᱫᱟ ᱣᱟ᱾ जानिए कैसे बना सकते हैं आप दिवाली के हर दिन को अत्यंत फलदायी। ᱱᱚᱣᱟᱧ ᱨᱟᱲᱟ ᱠᱤᱫᱟᱹᱧ, ᱪᱟᱣᱞᱮᱧ ᱨᱟᱲᱟ ᱠᱮᱫᱟ᱾ ᱟᱫᱚ ᱱᱚᱜᱼᱚᱭ ᱪᱟᱣᱞᱮ ᱫᱚ ᱢᱚᱡᱽ ᱫᱚ ᱢᱚᱡᱽ ᱜᱮᱭᱟ ᱱᱚᱜᱼᱚᱭ᱾ ᱢᱚᱡᱽ ᱜᱮ ᱪᱟᱣᱞᱮ ᱱᱚᱣᱟᱧ ᱫᱟᱠᱟᱭᱟ, ᱱᱤᱛᱚᱜ ᱵᱟᱹᱧ ᱫᱟᱠᱟ ᱟᱠᱟᱫᱼᱟ᱾ ᱟᱫᱚ ᱜᱟᱛᱮ ᱠᱚ, ᱱᱚᱣᱟ ᱪᱟᱣᱞᱮ ᱵᱚᱨᱟ ᱱᱚᱜᱼᱚᱭ ᱨᱟᱲᱟ ᱠᱤᱫᱟᱹᱧ᱾ ᱟᱨ ᱪᱟᱣᱞᱮ ᱫᱚ ᱢᱚᱡᱽ ᱜᱮᱭᱟ, ᱢᱚᱡᱽ ᱫᱚ ᱪᱟᱣᱞᱮ ᱫᱚ ᱢᱚᱡᱽ ᱜᱮᱭᱟ᱾ ᱱᱤᱛᱚᱜ ᱤᱧ ᱫᱟᱠᱟᱭᱟ᱾ ᱡᱟᱹᱯᱤᱫ ᱠᱮᱫᱟ ᱠᱤᱱ ᱜᱤᱫᱽᱨᱟᱹ, ᱟᱫᱚ ᱩᱱᱠᱤᱱ ᱛᱚᱝ ᱪᱟᱵᱟ ᱠᱟᱹᱧ ᱠᱟᱱᱟ, ᱯᱟᱨᱮᱥᱟᱱ ᱪᱟᱵᱟ ᱠᱟᱹᱧ ᱠᱟᱱᱟ ᱠᱤᱱ᱾ ᱱᱤᱛᱚᱜ ᱠᱤᱱ ᱡᱟᱹᱯᱤᱫ ᱠᱮᱫᱟ, ᱟᱫᱚ ᱱᱤᱛᱚᱜ ᱤᱧ ᱫᱟᱠᱟᱭᱟ᱾ ᱯᱩᱨᱟᱹ ᱠᱤᱱ ᱯᱟᱨᱮᱥᱟᱱ ᱪᱟᱵᱟ ᱠᱟᱹᱧ ᱠᱟᱱᱟ ᱜᱟᱛᱮ ᱠᱚ, ᱛᱷᱤᱨ ᱦᱚᱸ ᱵᱟᱹᱠᱤᱱ ᱛᱷᱤᱨᱚᱜᱼᱟ᱾ ᱟᱨ ᱦᱟᱱᱮ ᱟᱭᱢᱟ ᱥᱚᱢᱚᱭ ᱦᱩᱭᱱᱟ, ᱟᱨ ᱮᱭᱥᱮ ᱛᱤᱦᱤᱧ ᱪᱚ ᱵᱟᱝ ᱨᱮᱸᱜᱮᱡ ᱵᱟᱹᱧ ᱟᱹᱭᱠᱟᱹᱣᱮᱫ ᱠᱟᱱᱟ, ᱟᱫᱚ ᱚᱱᱟᱛᱮ ᱵᱟᱹᱧ ᱫᱟᱠᱟᱭᱟ᱾ ᱱᱤᱛᱤᱧ ᱫᱟᱠᱟᱭᱟ, ᱟᱹᱭᱩᱵ ᱵᱟᱠᱷᱨᱟ ᱠᱚ ᱦᱩᱭᱩᱜᱼᱟ, ᱵᱟᱹᱵᱩ ᱦᱚᱸ ᱵᱟᱭ ᱡᱚᱢ ᱠᱟᱜᱼᱟ᱾ ᱱᱤᱛᱤᱧ ᱫᱟᱠᱟᱭᱟ ᱜᱟᱛᱮ ᱠᱚ, ᱟᱹᱭᱩᱵ ᱵᱟᱠᱷᱨᱟ ᱠᱚ ᱦᱩᱭᱩᱜᱼᱟ᱾ ᱱᱚᱣᱟ ᱛᱮ ᱢᱤᱫ ᱜᱤᱞᱟᱹᱥᱤᱧ ᱫᱟᱠᱟᱭᱟ, ᱟᱹᱭᱩᱵ ᱵᱟᱠᱷᱨᱟ᱾ ᱥᱩᱡᱤ ᱥᱟᱨᱮᱡ ᱠᱟᱱᱟ, ᱡᱚᱢᱟ᱾ ᱛᱤᱱᱟᱹᱜ ᱜᱷᱟᱹᱲᱤᱡ ᱡᱟᱹᱯᱤᱫ ᱠᱮᱫᱟ ᱜᱤᱫᱽᱨᱟᱹ, ᱵᱮᱨᱮᱫ ᱮᱱᱟ᱾ ᱠᱩᱲᱤ ᱧᱮᱞ ᱛᱮ ᱠᱩᱲᱤ ᱩᱴᱷᱟᱹᱜᱼᱟ᱾ ᱵᱤᱴᱤ ᱵᱚᱞᱮ ᱟᱹᱰᱤ ᱜᱷᱟᱹᱲᱤᱡ ᱡᱟᱹᱯᱤᱫ ᱜᱮ ᱵᱟᱭ ᱡᱟᱹᱯᱤᱫᱟ᱾ ᱪᱚᱞᱚ ᱢᱟ ᱩᱛᱩ ᱵᱟᱱᱟᱨ ᱨᱮ ᱦᱮᱸ᱾ ᱧᱮᱞᱮᱯᱮ, ᱧᱮᱞᱮᱯᱮ ᱜᱟᱛᱮ ᱠᱚ, ᱵᱟᱹᱵᱩ ᱫᱚᱭ ᱡᱟᱹᱯᱤᱫ ᱠᱟᱜ ᱜᱮᱭᱟ᱾ ᱟᱨ ᱱᱩᱭ ᱫᱚ ᱵᱚᱞᱮ ᱵᱮᱨᱮᱫ ᱮᱱᱟ᱾ ᱱᱩᱭ ᱜᱮ ᱡᱟᱹᱯᱤᱫ ᱦᱟᱛᱟᱲ ᱠᱟᱜ ᱠᱷᱟᱡ ᱠᱟᱹᱢᱤ ᱫᱚ᱾ ᱠᱟᱹᱴᱤᱡ ᱪᱟ ᱚᱱᱠᱟ ᱦᱮᱣ ᱠᱟᱛᱮ ᱤᱧ ᱫᱟᱠᱟ ᱩᱛᱩᱭᱟ᱾ ᱟᱹᱰᱤ ᱠᱚᱥᱴᱚ᱾ ᱱᱚᱜᱼᱚ ᱱᱚᱝᱠᱟ ᱠᱚ, ᱱᱚᱝᱠᱟᱧ ᱫᱟᱠᱟ ᱩᱛᱩᱭᱟ, ᱚᱱᱠᱟ ᱠᱚᱥᱴᱚ᱾ ᱱᱟᱥᱮᱱᱟᱜ ᱡᱟᱹᱯᱤᱫ ᱠᱮᱫᱟ, ᱢᱟ ᱧᱮᱞᱮᱯᱮ᱾ ᱫᱟᱠᱟᱧ ᱡᱮᱭᱥᱮ ᱠᱤ ᱡᱟᱹᱯᱤᱫ ᱠᱮᱫᱟ᱾ ᱟᱨ ᱫᱟᱠᱟ ᱩᱛᱩᱭᱫᱟ ᱵᱚᱞᱮ, ᱛᱤᱦᱤᱧ ᱫᱚ ᱵᱟᱹᱧ ᱫᱟᱠᱟ ᱟᱠᱟᱫᱼᱟ, ᱟᱭᱢᱟ ᱥᱚᱢᱚᱭ ᱦᱩᱭᱱᱟ, 1 ᱵᱟᱡᱮ ᱦᱩᱭᱱᱟ, ᱟᱨ ᱵᱟᱹᱧ ᱫᱟᱠᱟ ᱟᱠᱟᱫᱼᱟ᱾ ᱮᱱᱟᱱ ᱠᱷᱚᱱ ᱵᱟᱹᱠᱤᱱ ᱛᱷᱤᱨᱚᱜ ᱠᱟᱱᱟ, ᱮᱱᱟᱱ ᱠᱷᱚᱱ ᱯᱟᱨᱮᱥᱟᱱ, ᱰᱟᱹᱵᱽᱨᱟᱹ ᱦᱚᱸ ᱵᱟᱹᱧ ᱰᱟᱹᱵᱽᱨᱟᱹ ᱠᱟᱱᱟ᱾ ᱮᱭᱥᱮ ᱦᱚᱸ ᱨᱮᱭᱟᱲ ᱤᱭᱟᱹ ᱨᱮ ᱫᱤᱱᱟᱹᱢ ᱵᱟᱹᱧ ᱰᱟᱹᱵᱽᱨᱟᱹᱭᱮᱫ ᱠᱟᱱᱟ᱾ ᱟᱨ ᱥᱮᱛᱟᱜ ᱦᱚᱸ ᱪᱮᱫ ᱮᱢ ᱢᱮᱱᱟ, ᱵᱚᱞᱮ ᱜᱤᱫᱽᱨᱟᱹ ᱡᱟᱹᱯᱤᱫ ᱠᱟᱜ ᱛᱤᱧᱟᱹ, ᱟᱹᱰᱤ ᱨᱮᱧ ᱵᱮᱨᱮᱫᱼᱟ, ᱚᱱᱟ ᱵᱟᱝ ᱦᱩᱭᱩᱜᱼᱟ, ᱞᱟᱦᱟᱨᱮ ᱵᱮᱨᱮᱫ ᱠᱚᱜᱼᱟ᱾ ᱛᱚ ᱜᱟᱛᱮ ᱠᱚ, ᱛᱚ ᱵᱮᱨᱮᱫ ᱮᱱᱟ, ᱫᱟᱠᱟ ᱩᱛᱩᱭᱟᱹᱧ᱾ ᱟᱨ ᱵᱟᱹᱵᱩ ᱤᱱᱟᱹ ᱛᱮᱜᱮ ᱵᱮᱨᱮᱫᱼᱟ, ᱫᱟᱠᱟᱧ ᱡᱚᱢ ᱦᱚᱪᱚᱭᱮᱭᱟ᱾ ᱟᱨ ᱱᱩᱭ ᱦᱚᱸ ᱵᱤᱴᱤ ᱦᱚᱸ ᱫᱟᱠᱟᱧ ᱡᱚᱢ ᱦᱚᱪᱚᱭᱮᱭᱟ᱾ ᱭᱟᱱᱤ ᱥᱮᱨᱮᱞᱟᱠᱥ ᱤᱧ ᱡᱚᱢ ᱦᱚᱪᱚᱭᱮ ᱠᱟᱱ ᱛᱟᱦᱮᱱᱟ᱾ ᱞᱤᱠᱩᱭᱤᱰ ᱡᱤᱱᱤᱥ ᱵᱟᱭ ᱡᱚᱢᱟ ᱡᱟᱹᱥᱛᱤ, ᱩᱞᱟᱹ ᱜᱤᱰᱤ ᱠᱟᱜᱼᱟ, ᱵᱩᱨᱩᱡ ᱜᱤᱰᱤ ᱠᱟᱜᱼᱟ᱾ ᱟᱨ ᱠᱷᱟᱹᱡᱟᱹᱲᱤ ᱮᱢᱟᱭ ᱢᱮᱥᱮ, ᱛᱩᱨᱟᱹᱱᱛ ᱚᱱᱟ ᱫᱚᱭ ᱠᱮᱴᱮᱡ ᱜᱮᱭᱟ, ᱦᱟᱞᱟᱝ ᱡᱚᱢᱟᱭ, ᱥᱟᱵ ᱡᱚᱢᱟᱭ, ᱟᱫᱚ ᱟᱹᱰᱤ ᱠᱩᱥᱤ᱾ ᱴᱷᱤᱠ ᱜᱮᱭᱟ ᱜᱟᱛᱮ ᱠᱚ᱾ देखो बेटी उठ गई है, उठो हमें। दवाई पिएगा? हाँ? आओ। आ जा। ᱫᱤᱱ ᱨᱮᱦᱚᱸ ᱢᱟᱪᱷᱚᱨᱫᱟᱹᱱᱤ ᱞᱮ ᱞᱟᱜᱟᱣᱟ, ᱥᱤᱠᱲᱤᱡ ᱠᱚ ᱜᱮᱜᱮᱨᱟ ᱟᱹᱰᱤ ᱛᱮ᱾ ᱟᱨ ᱢᱟᱥᱮ ᱟᱪᱪᱷᱟ, ᱦᱚᱸᱜᱼᱚᱭ ᱱᱟ ᱠᱚᱥᱴᱚ ᱨᱮ ᱫᱟᱠᱟᱧ ᱪᱚᱸᱫᱟ ᱟᱠᱟᱫ, ᱱᱚᱜᱼᱚᱭ ᱱᱩᱠᱤᱱ ᱵᱟᱱᱟᱨ ᱜᱤᱫᱽᱨᱟᱹ ᱤᱧ ᱴᱷᱮᱡ ᱠᱤᱱ ᱵᱚᱰᱦᱮ ᱠᱚᱜᱼᱟ, ᱦᱚᱸᱜᱼᱚᱭ ᱱᱚᱝᱠᱟ᱾ ᱦᱟᱭ ᱨᱮ ᱦᱟᱭ, ᱩᱱᱟᱹᱜ ᱠᱚᱥᱴᱚ ᱫᱚ ᱯᱟᱥᱮᱡ ᱚᱠᱚᱭ ᱜᱚᱜᱚ ᱦᱚᱲ ᱦᱚᱸ ᱵᱟᱠᱚ ᱛᱟᱦᱮᱱ ᱠᱟᱱᱟ᱾ ᱱᱤᱨᱟᱹ ᱮᱥᱠᱟᱨ ᱫᱚ ᱯᱟᱥᱮᱡ ᱚᱠᱚᱭ ᱜᱮ ᱵᱟᱹᱱᱩᱜ ᱠᱚᱣᱟ᱾ ᱱᱤᱨᱟᱹ ᱢᱤᱫ ᱦᱚᱲ ᱛᱮ ᱫᱚ ᱯᱟᱥᱮᱡ ᱚᱠᱚᱭ ᱜᱮ ᱵᱟᱹᱱᱩᱜ ᱠᱚᱣᱟ᱾ ᱡᱚᱛᱚ ᱦᱚᱲ ᱠᱚ ᱦᱮᱱᱟᱜ ᱠᱚᱛᱟ ᱠᱚᱣᱟ, ᱜᱚᱲᱚ ᱟᱠᱚ ᱠᱟᱱᱟ ᱠᱚ᱾ ᱜᱚᱲᱚ ᱟᱠᱚ ᱫᱚ ᱪᱮᱫ ᱛᱮ? ᱯᱚᱨᱤᱵᱟᱨ ᱨᱮᱱ ᱫᱚ ᱪᱮᱫ ᱜᱚᱲᱚ ᱚᱱᱟ ᱫᱚ ᱦᱩᱭᱩᱜᱼᱟ? ᱟᱯᱱᱟᱨ ᱯᱚᱨᱤᱵᱟᱨ ᱨᱮᱱ ᱫᱚ, ᱟᱯᱱᱟᱨ ᱚᱲᱟᱜ ᱨᱮᱱ ᱥᱚᱫᱚᱥᱥᱚ ᱫᱚ ᱚᱱᱟ ᱫᱚ ᱪᱮᱫ ᱜᱚᱲᱚ ᱠᱚ ᱢᱮᱛᱟᱜᱼᱟ? ᱥᱚᱸᱜᱮ ᱛᱮ ᱱᱚᱜᱼᱚ ᱱᱟ ᱠᱚᱥᱴᱚᱧ ᱛᱟᱦᱮᱱᱟ ᱜᱟᱛᱮ ᱠᱚ᱾ ᱦᱮᱸ ᱢᱟ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ᱾ ᱟᱨ वाह, देखो, राइट हैंड से खा ᱵᱤᱴᱤ, ᱫᱚ ᱵᱟᱱᱟᱨ ᱛᱤ ᱛᱮ ᱡᱚᱢ ᱫᱟ᱾ ᱧᱮᱞᱮ ᱯᱮ ᱜᱟᱛᱮ ᱠᱚ, ᱵᱤᱴᱤᱧ ᱟᱡᱚᱣᱟᱭ ᱠᱟᱱ ᱛᱟᱦᱮᱱᱟ, ᱟᱫᱚ ᱵᱟᱭ ᱟᱡᱚ ᱦᱚᱪᱚ ᱟᱹᱫᱤᱧᱟ, ᱟᱡᱛᱮ ᱡᱚᱢ ᱫᱟ᱾ ᱫᱚᱦᱚᱭᱱᱟᱭ, ᱟᱨ ᱚᱱᱮ ᱚᱱᱠᱟ ᱥᱮᱫᱮᱨ ᱵᱮᱫᱮᱨ ᱡᱚᱢ ᱫᱟ᱾ ᱦᱚᱸᱜᱼᱚᱭ ᱦᱤᱨᱤᱡ ᱟᱠᱟᱫᱟᱭ ᱚᱱᱮ, ᱟᱨ ᱦᱟᱹᱱᱤ ᱡᱚᱢ ᱫᱟ ᱵᱟᱱᱟᱨ ᱛᱤ ᱛᱮ, ᱞᱮᱸᱜᱟ ᱛᱤ ᱛᱮ᱾ ᱵᱤᱴᱤ ᱢᱟ ᱵᱟᱝ ᱫᱚ ᱞᱮᱸᱜᱟ ᱛᱤ ᱛᱮ ᱡᱚᱢ ᱛᱤᱧ ᱦᱟᱸᱜ ᱫᱟᱠᱟ ᱫᱚ᱾ ᱵᱟᱹᱵᱩ ᱫᱚ ᱱᱚᱰᱮ ᱥᱩᱡᱤᱭ ᱡᱚᱢ ᱫᱟ᱾ ᱟᱨ ᱛᱤᱠᱤᱱ ᱜᱮ ᱵᱚᱞᱮ ᱥᱩᱡᱤᱭ ᱡᱚᱢ ᱫᱟ, ᱮᱱᱟᱱᱚᱜ ᱥᱟᱨᱮᱡ ᱠᱟᱱ ᱛᱟᱦᱮᱱᱟ, ᱡᱚᱢ ᱥᱟᱱᱟ ᱠᱮᱫᱮ᱾ ᱟᱨ ᱵᱤᱴᱤ ᱵᱚᱞᱮ ᱧᱮᱞᱮ ᱯᱮ ᱜᱟᱛᱮ ᱠᱚ, ᱵᱤᱴᱤ ᱵᱚᱞᱮ ᱫᱟᱠᱟᱧ ᱟᱹᱜᱩ ᱠᱮᱫᱟ, ᱟᱹᱜᱩ ᱟᱹᱫᱤᱧ ᱱᱤᱱᱟᱹᱜ ᱜᱟᱱ ᱛᱷᱚᱲᱟ ᱜᱟᱱ, ᱟᱨ ᱚᱱᱟ ᱨᱮᱫᱚ ᱛᱚᱣᱟᱧ ᱞᱟᱜᱟᱣ ᱫᱟ᱾ ᱟᱫᱚ ᱵᱚᱞᱮ ᱟᱡᱚᱣᱟᱭ ᱠᱟᱱ ᱛᱟᱦᱮᱱᱟ ᱜᱟᱛᱮ ᱠᱚ, ᱵᱟᱭ ᱟᱡᱚ ᱦᱚᱪᱚ ᱟᱹᱫᱤᱧᱟ, ᱫᱚᱦᱚᱭᱮᱱᱟᱭ ᱟᱨ ᱟᱡᱛᱮ ᱡᱚᱢᱮ ᱞᱟᱜᱟᱣᱱᱟ᱾ ᱟᱫᱚ ᱞᱮᱸᱜᱟ ᱛᱤ ᱛᱮ ᱵᱟᱝ ᱫᱚᱭ ᱡᱚᱢ ᱦᱟᱸᱜ, ᱵᱟᱝ ᱫᱚ ᱪᱮᱫ ᱦᱟᱸᱜ, ᱞᱮᱸᱜᱟ ᱛᱤ ᱛᱮᱦᱚᱸᱭ ᱡᱚᱢ ᱫᱟᱭ, ᱡᱚᱢ ᱠᱮᱫ ᱵᱟᱱᱟᱨ ᱛᱮᱜᱮ᱾ ᱦᱚᱸ ᱚᱸᱰᱮ ᱧᱮᱞᱮ ᱯᱮ ᱜᱟᱛᱮ ᱠᱚ, ᱵᱷᱮᱨᱤ ᱜᱩᱰ, ᱢᱟ ᱞᱟᱹᱭ ᱢᱮ᱾ ᱡᱚᱢ ᱠᱮᱫᱟᱭ ᱥᱩᱡᱤ᱾ ᱟᱨ ᱱᱚᱜᱼᱚᱭ ᱱᱚᱝᱠᱟ ᱜᱮ ᱟᱞᱮ ᱫᱚ ᱛᱟᱦᱮᱱ ᱛᱟᱞᱮᱭᱟ ᱜᱟᱛᱮ ᱠᱚ᱾ ᱜᱟᱸᱫᱟ ᱜᱮ ᱚᱸᱰᱮ ᱡᱚᱢ ᱠᱮᱫᱟ, ᱢᱟᱹᱭᱞᱟᱹ ᱠᱮᱫᱟ᱾ ᱟᱨ ᱤᱧ ᱟᱡᱚᱣᱟᱭ ᱠᱷᱟᱡ ᱫᱚ ᱥᱟᱯᱷᱟ ᱥᱟᱹᱯᱷᱤᱧ ᱟᱡᱚᱣᱟᱭ ᱠᱮᱭᱟ᱾ ᱪᱮᱠᱟ ᱪᱟᱯᱟ ᱠᱮᱫᱟ ᱱᱩᱭ ᱜᱤᱫᱽᱨᱟᱹ ᱫᱚ? ᱪᱮᱫ ᱞᱮᱠᱟᱭ ᱡᱚᱢ ᱠᱮᱫᱟ ᱭᱟ ᱱᱩᱭ ᱜᱤᱫᱽᱨᱟᱹ ᱫᱚ ᱭᱟ? ᱤᱥᱚᱠᱟ᱾ ᱦᱮᱸ ᱢᱟ ᱛᱚᱵᱮ ᱜᱟᱛᱮ ᱠᱚ, ᱵᱷᱤᱰᱤᱭᱳ ᱱᱚᱰᱮ ᱜᱤᱧ ᱢᱩᱪᱟᱹᱫ ᱠᱮᱫᱟ᱾ ᱟᱨ ᱤᱧ ᱟᱥᱟᱧ ᱫᱚᱦᱚᱭᱮᱫ ᱠᱟᱱᱟ ᱤᱧᱟᱹᱜ ᱵᱞᱚᱜᱥ ᱠᱚ ᱟᱯᱮ ᱯᱮ ᱠᱩᱥᱤᱭᱟᱜᱼᱟ᱾ ᱟᱨ ᱠᱩᱥᱤᱭᱟᱜ ᱯᱮ, ᱫᱟᱭᱟ, ᱠᱩᱥᱤᱭᱟᱜ ᱠᱷᱟᱡ ᱯᱮ ᱛᱚ ᱞᱟᱭᱤᱠ, ᱠᱚᱢᱮᱱᱴ, ᱥᱮᱭᱟᱨ ᱯᱮ, ᱫᱟᱭᱟ ᱠᱟᱛᱮ ᱥᱟᱯᱳᱨᱴᱤᱧ ᱯᱮ᱾ ᱟᱨ ᱚᱱᱠᱟ ᱠᱟ᱾ ᱟᱨ ᱪᱮᱱᱮᱞ ᱦᱚᱸ ᱡᱟᱦᱟᱸᱭ ᱜᱮ ᱱᱟᱣᱟ ᱜᱮᱯᱮ ᱧᱮᱞᱮᱫ ᱥᱮ ᱢᱟᱨᱮ ᱜᱮ ᱡᱟᱦᱟᱸᱭ ᱜᱮ ᱵᱟᱯᱮ ᱥᱟᱵᱥᱠᱨᱟᱭᱤᱵ ᱠᱟᱜ ᱠᱷᱟᱡ, ᱪᱮᱱᱮᱞ ᱦᱚᱸ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ ᱵᱷᱤᱰᱤᱭᱳ ᱱᱚᱰᱮ ᱜᱤᱧ ᱢᱩᱪᱟᱹᱫᱮᱫ ᱠᱟᱱᱟ᱾ ᱟᱨᱦᱚᱸ ᱱᱟᱣᱟᱱᱟᱜ ᱵᱞᱚᱜ ᱨᱮᱵᱚᱱ ᱧᱟᱯᱟᱢᱟ᱾ ᱢᱟ ᱛᱚᱵᱮ ᱤᱱᱠᱟ ᱜᱮ ᱱᱤᱛᱚᱜ ᱫᱚ, ᱵᱟᱭ ᱵᱟᱭ᱾ ᱟᱨ